ᱛᱮᱦᱮᱧ ᱠᱷᱚᱱ 3 ᱥᱮᱨᱢᱟ ᱞᱟᱦᱟ, I was stuck. I had skills, but no income, no proper plan, no team, not even a fancy laptop. ᱪᱮᱫ ᱤᱧ ᱢᱮᱛᱟ ᱯᱮᱭᱟ, ᱰᱤᱡᱤᱴᱟᱞ ᱥᱠᱤᱞᱥ ᱠᱚᱧ ᱪᱮᱫ ᱠᱤᱫᱟᱹᱧ, ᱱᱚᱣᱟ ᱠᱚ ᱥᱠᱤᱞᱥ ᱠᱚ ᱟᱛᱮ ᱚᱠᱟ ᱞᱮᱠᱟ ᱠᱟᱛᱮ ᱠᱟᱹᱣᱰᱤ ᱟᱨᱡᱟᱣ ᱦᱩᱭᱩᱜᱼᱟ, ᱚᱱᱟ ᱫᱚ ᱵᱟᱰᱟᱭ ᱵᱟᱝ ᱛᱟᱦᱮᱸ ᱞᱮᱱᱟ᱾ ᱢᱮᱱᱠᱷᱟᱱ ᱤᱧ ᱴᱷᱮᱱ ᱢᱤᱫᱴᱮᱱ ᱟᱹᱰᱤ ᱫᱟᱢᱟᱱ ᱡᱤᱱᱤᱥ ᱛᱟᱦᱮᱸ ᱞᱮᱱᱟ, ᱚᱱᱟ ᱫᱚ ᱦᱩᱭᱩᱜ ᱠᱟᱱᱟ ᱦᱟᱭ ᱥᱯᱤᱰ ᱤᱱᱴᱟᱨᱱᱮᱴ ᱨᱮᱱᱟᱜ ᱠᱟᱱᱮᱠᱥᱚᱱ᱾ ᱫᱩᱞᱟᱞ ᱵᱚᱭᱦᱟ ᱛᱟᱹᱞᱤᱧ 4 ᱫᱤᱱ ᱫᱷᱩᱨᱤᱭᱟᱹ ᱯᱞᱮᱱ ᱯᱞᱮᱱ ᱛᱮ ᱢᱤᱫᱴᱟᱝ ᱟᱭᱰᱤᱭᱟ ᱦᱚᱸᱞᱤᱧ ᱯᱟᱸᱡᱟ ᱧᱟᱢ ᱠᱮᱫᱟ᱾ ᱚᱱᱟ ᱯᱞᱮᱱ ᱮᱠᱚᱨᱰᱤᱝ ᱚᱲᱟᱜ ᱨᱮ ᱜᱤᱛᱤᱡ ᱫᱩᱲᱩᱵ ᱠᱟᱛᱮ ᱥᱤᱨᱤᱭᱟᱥᱞᱤ 2 ᱫᱤᱱ ᱠᱟᱹᱢᱤ ᱦᱩᱭᱱᱟ᱾ ᱱᱮᱠᱥᱴ ᱰᱮ, ᱢᱮᱱᱫᱚ ᱛᱷᱟᱨᱰ ᱰᱮ ᱠᱷᱚᱱ ᱜᱮ ᱨᱤᱭᱮᱞ ᱢᱟᱱᱤ ᱤᱱᱠᱟᱢ ᱦᱚᱸ ᱥᱴᱟᱨᱴ ᱮᱱ ᱛᱟᱹᱞᱤᱧᱟ᱾ ᱟᱨ ᱱᱚᱝᱠᱟ ᱠᱟᱛᱮ ᱜᱮ ᱟᱹᱞᱤᱧ ᱯᱷᱟᱥᱴ 2 ᱞᱟᱠᱷ ᱴᱟᱠᱟ ᱨᱮᱞᱤᱧ ᱤᱱᱠᱟᱢ ᱠᱮᱫᱟ by selling the digital products. Let me tell you exactly how. ᱟᱞᱚᱯᱮ ᱴᱮᱱᱥᱚᱱᱚᱜᱼᱟ ᱟᱨ ᱟᱞᱚᱯᱮ ᱵᱚᱛᱚᱨᱚᱜᱼᱟ᱾ ᱟᱯᱮ ᱫᱚ ᱯᱟᱹᱭᱞᱟᱹ ᱠᱷᱚᱱ ᱜᱮ 1 ᱞᱟᱠᱷ ᱴᱟᱠᱟ ᱤᱱᱠᱟᱢ ᱫᱚ ᱵᱟᱝ ᱦᱩᱭᱩᱜ ᱛᱟᱯᱮ᱾ ᱡᱮᱦᱮᱛᱩ ᱟᱯᱮ ᱫᱚ ᱱᱟᱣᱟ ᱜᱮᱭᱟ ᱯᱮ, ᱚᱱᱟᱛᱮ ᱯᱷᱟᱥᱴ ᱫᱚ 10,000 ᱤᱱᱠᱟᱢ ᱨᱮᱱᱟᱜ ᱪᱮᱞᱮᱧᱡᱽ ᱦᱟᱛᱟᱣ ᱯᱮ᱾ ᱱᱚᱣᱟ ᱴᱟᱨᱜᱮᱴ ᱯᱮ ᱮᱪᱤᱵᱷ ᱞᱮᱱᱠᱷᱟᱱ ᱜᱮ 20,000, ᱱᱚᱝᱠᱟ ᱱᱚᱝᱠᱟ ᱠᱟᱛᱮ ᱜᱮ ᱢᱤᱫ ᱫᱤᱱ ᱦᱤᱞᱳᱜ 1 ᱞᱟᱠᱷ ᱨᱮᱱᱟᱜ ᱢᱟᱭᱤᱞᱥᱴᱳᱱ ᱦᱚᱸᱯᱮ ᱥᱮᱴᱮᱨ ᱫᱟᱲᱮᱭᱟᱜ ᱜᱮᱭᱟ᱾ ᱡᱩᱫᱤ ᱥᱟᱹᱨᱤ ᱥᱟᱹᱨᱤ ᱜᱮ 1 ᱩᱭᱤᱠ ᱛᱮ 10,000 ᱤᱱᱠᱟᱢ ᱨᱮᱱᱟᱜ ᱤᱪᱪᱷᱟᱹ ᱢᱮᱱᱟᱜ ᱛᱟᱯᱮᱭᱟ, ᱫᱮᱱ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ I am sure that after watching this video, you will definitely know how to earn 10,000 rupees per week. ᱯᱳᱭᱞᱳ ᱨᱮᱜᱮᱧ ᱢᱮᱛᱟ ᱯᱮᱭᱟ, ᱱᱚᱣᱟ ᱫᱚ ᱩᱱ ᱨᱮᱜᱮ ᱯᱚᱥᱤᱵᱮᱞᱚᱜᱼᱟ ᱡᱚᱠᱷᱚᱱ ᱟᱢ ᱠᱳᱱᱳ ᱰᱤᱡᱤᱴᱟᱞ ᱯᱨᱚᱰᱟᱠᱴᱥ ᱮᱢ ᱥᱮᱞᱟ᱾ ᱚᱱᱟ ᱞᱟᱦᱟ ᱵᱚᱱ ᱵᱟᱰᱟᱭ ᱞᱮᱜᱮ ᱰᱤᱡᱤᱴᱟᱞ ᱯᱨᱚᱰᱟᱠᱴᱥ ᱠᱚᱫᱚ ᱪᱮᱫ ᱠᱟᱱᱟ᱾ ᱰᱤᱡᱤᱴᱟᱞ ᱯᱨᱚᱰᱟᱠᱴᱥ ᱫᱚ ᱛᱤ ᱛᱮ ᱥᱟᱵ ᱵᱟᱝ ᱧᱟᱢᱚᱜᱼᱟ᱾ ᱱᱚᱣᱟ ᱫᱚ ᱤᱱᱴᱮᱱᱡᱮᱵᱮᱞ ᱜᱮᱭᱟ, ᱚᱱᱞᱤ ᱧᱮᱞ ᱟᱨ ᱟᱸᱡᱚᱢ ᱠᱟᱛᱮ ᱜᱮ ᱨᱤᱭᱮᱞ ᱞᱟᱭᱤᱯᱷ ᱨᱮ ᱠᱟᱹᱢᱤ ᱨᱮ ᱞᱟᱜᱟᱜ ᱛᱟᱵᱚᱱᱟ᱾ ᱮᱠᱡᱟᱢᱯᱮᱞ ᱥᱮ ᱫᱟᱹᱭᱠᱟᱹᱧ ᱮᱢ ᱞᱮᱠᱷᱟᱱ ᱵᱩᱡᱽᱛᱮ ᱟᱨᱚ ᱥᱩᱵᱤᱫᱷᱟᱜ ᱛᱟᱯᱮᱭᱟ, ᱡᱮᱞᱮᱠᱟ ᱤ-ᱵᱩᱠᱥ, ᱢᱮᱱᱫᱚ PDF, audio book, online course, templates, software, apps, games, even ᱠᱤ ᱱᱤᱛᱚᱜ ᱡᱟᱦᱟᱸ ᱵᱷᱤᱰᱤᱭᱳ ᱧᱮᱞ ᱫᱟᱯᱮ ᱚᱞ ᱤᱛᱩᱱ ᱠᱷᱚᱱ, ᱱᱚᱣᱟ ᱦᱚᱸ ᱢᱤᱫᱴᱮᱱ ᱰᱤᱡᱤᱴᱟᱞ ᱯᱨᱚᱰᱟᱠᱴᱥ ᱜᱮ ᱠᱟᱱᱟ᱾ ᱟᱞᱮ ᱚᱞ ᱤᱛᱩᱱ ᱴᱤᱢ ᱯᱟᱦᱴᱟ ᱥᱮᱫ ᱠᱷᱚᱱ ᱟᱯᱮ ᱥᱟᱱᱟᱢ ᱠᱚ ᱞᱟᱹᱜᱤᱫ ᱢᱤᱫᱴᱮᱱ ᱟᱹᱰᱤ ᱢᱚᱡᱽ ᱰᱤᱡᱤᱴᱟᱞ ᱯᱨᱚᱰᱟᱠᱴ ᱨᱤᱥᱟᱨᱪ ᱠᱟᱛᱮ ᱞᱮ ᱯᱟᱸᱡᱟ ᱧᱟᱢ ᱟᱠᱟᱫ ᱯᱮᱭᱟ᱾ ᱚᱱᱟ ᱫᱚ ᱦᱩᱭᱩᱜ ᱠᱟᱱᱟ ᱠᱟᱹᱴᱤᱡ ᱠᱟᱹᱴᱤᱡ ᱜᱤᱫᱽᱨᱟᱹ ᱠᱚ ᱞᱟᱹᱜᱤᱫ ᱣᱟᱨᱠᱥᱤᱴ ᱵᱮᱱᱟᱣ ᱠᱟᱛᱮ ᱥᱮᱞ᱾ ᱟᱯᱮᱭᱟᱜ ᱢᱚᱱᱮ ᱵᱷᱤᱛᱤᱨ ᱨᱮ ᱱᱤᱛᱚᱜ ᱱᱚᱣᱟ ᱠᱩᱠᱞᱤ ᱥᱮᱴᱮᱨᱚᱜᱼᱟ ᱡᱮ, ᱫᱟᱫᱟ, ᱩᱱᱟᱹᱜ ᱠᱤᱪᱷᱩ ᱟᱭᱰᱤᱭᱟ ᱛᱟᱦᱮᱱ ᱛᱩᱞᱩᱡ ᱣᱟᱨᱠᱥᱤᱴᱥ ᱜᱮ ᱪᱮᱫᱟᱜ? ᱚᱱᱟ ᱦᱚᱸ ᱟᱵᱟᱨ ᱜᱤᱫᱽᱨᱟᱹ ᱠᱚ ᱞᱟᱹᱜᱤᱫ᱾ ᱱᱚᱣᱟ ᱨᱮᱱᱟᱜ ᱟᱱᱥᱟᱨ ᱫᱚ ᱦᱩᱭᱩᱜ ᱠᱟᱱᱟ ᱠᱤ ᱱᱮᱛᱟᱨ ᱢᱚᱰᱟᱨᱱ ᱴᱮᱠᱱᱳᱞᱚᱡᱤ ᱡᱩᱜᱽ ᱨᱮ ᱥᱮᱴᱮᱨ ᱠᱟᱛᱮ ᱢᱮᱫ ᱥᱟᱢᱟᱝ ᱨᱮᱵᱚᱱ ᱧᱮᱞ ᱧᱟᱢ ᱫᱟᱲᱮᱭᱟᱜ ᱠᱟᱱᱟ, ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱢᱳᱵᱟᱭᱤᱞ ᱨᱮ ᱟᱹᱰᱤ ᱡᱟᱹᱥᱛᱤ ᱠᱚ ᱮᱰᱤᱠᱴᱮᱰ ᱟᱠᱟᱱᱟ᱾ ᱮᱢᱚᱱ ᱠᱳᱱᱳ ᱜᱤᱫᱽᱨᱟᱹ ᱵᱟᱹᱱᱩᱜ ᱠᱚᱣᱟ ᱡᱟᱦᱟᱸᱭ ᱫᱚ ᱢᱳᱵᱟᱭᱤᱞ ᱱᱮᱥᱟ ᱵᱟᱹᱱᱩᱜ ᱛᱟᱠᱚᱣᱟ᱾ ᱟᱠᱚᱨᱮᱱ ᱟᱭᱳ ᱵᱟᱵᱟ ᱛᱟᱠᱚ ᱯᱩᱨᱟᱹᱯᱩᱨᱤ ᱠᱚ ᱯᱟᱨᱤᱥᱟᱱ ᱪᱟᱵᱟ ᱟᱠᱟᱱᱟ᱾ ᱛᱚ ᱱᱚᱣᱟ ᱥᱟᱹᱨᱤ ᱥᱟᱹᱨᱤ ᱜᱮ ᱟᱹᱰᱤ ᱢᱟᱨᱟᱝ ᱨᱤᱭᱮᱞ ᱯᱨᱚᱵᱞᱮᱢ ᱠᱟᱱᱟ᱾ ᱱᱚᱣᱟ ᱫᱚᱵᱚᱱ ᱵᱟᱲᱟᱭ ᱜᱮᱭᱟ ᱡᱮ ᱯᱨᱚᱵᱞᱮᱢ ᱥᱚᱞᱵᱷᱤᱝ ᱜᱮ ᱵᱤᱡᱽᱱᱮᱥ ᱨᱮᱱᱟᱜ ᱰᱮᱯᱷᱤᱱᱮᱥᱚᱱ ᱠᱟᱱᱟ᱾ ᱟᱭᱰᱤᱭᱟ ᱵᱚᱱ ᱧᱟᱢ ᱠᱮᱫᱟ, ᱮᱱᱰ ᱪᱮᱫᱟᱜ ᱟᱢᱟᱜ ᱯᱨᱚᱰᱟᱠᱴᱥ ᱯᱮᱨᱮᱱᱴᱥ ᱠᱚ ᱠᱤᱨᱤᱧ ᱛᱟᱢᱟ, ᱚᱱᱟ ᱨᱮᱱᱟᱜ ᱟᱱᱥᱟᱨ ᱵᱚᱱ ᱧᱟᱢ ᱠᱮᱫᱟ᱾ ᱱᱚᱣᱟ ᱛᱟᱭᱚᱢ ᱡᱷᱚᱛᱚ ᱠᱷᱚᱱ ᱢᱟᱨᱟᱝ ᱠᱟᱹᱢᱤ ᱫᱚ ᱦᱩᱭᱩᱜ ᱠᱟᱱᱟ ᱯᱨᱚᱰᱟᱠᱴᱥ ᱨᱮᱰᱤ ᱥᱮ ᱵᱮᱱᱟᱣ᱾ ᱣᱟᱨᱠᱥᱤᱴᱥ ᱵᱮᱱᱟᱣ ᱞᱟᱹᱜᱤᱫ ᱫᱚ ᱡᱟᱦᱟᱸ ᱥᱚᱯᱷᱴᱣᱮᱭᱟᱨ, ᱮᱯᱥ ᱥᱮ ᱴᱩᱞᱥ ᱵᱚᱱ ᱤᱭᱩᱡᱟ, ᱚᱱᱟ ᱫᱚ ᱦᱩᱭᱩᱜ ᱠᱟᱱᱟ ᱠᱮᱱᱵᱷᱟ᱾ ᱠᱮᱱᱵᱷᱟ ᱛᱮ ᱜᱤᱫᱽᱨᱟᱹ ᱠᱚ ᱞᱟᱹᱜᱤᱫ ᱣᱟᱨᱠᱥᱤᱴ ᱵᱮᱱᱟᱣ ᱫᱚ ᱟᱹᱰᱤ ᱤᱡᱤ ᱜᱮᱭᱟ᱾ ᱡᱟᱦᱟᱸᱭ ᱠᱚ ᱠᱮᱱᱵᱷᱟ ᱮᱯ ᱵᱟᱹᱱᱩᱜ ᱛᱟᱯᱮᱭᱟ, ᱞᱚᱜᱚᱱ ᱜᱮ ᱜᱩᱜᱚᱞ ᱯᱞᱮ ᱥᱴᱳᱨ ᱠᱷᱚᱱ ᱠᱮᱱᱵᱷᱟ ᱮᱯ ᱤᱱᱥᱴᱚᱞ ᱛᱟᱵᱚᱱ ᱯᱮ᱾ ᱠᱮᱱᱵᱷᱟ ᱳᱯᱮᱱ ᱠᱟᱛᱮ ᱤᱧ ᱫᱚ ᱞᱮᱯᱴᱚᱯ ᱛᱤᱧ ᱠᱚᱨᱟᱣ ᱫᱟ, ᱟᱯᱮ ᱫᱚ ᱢᱳᱵᱟᱭᱤᱞ ᱛᱮᱦᱚᱸ ᱯᱮ ᱠᱚᱨᱟᱣ ᱫᱟᱲᱮᱭᱟᱜ ᱜᱮᱭᱟ᱾ ᱠᱮᱱᱵᱷᱟ ᱨᱮ ᱦᱮᱡ ᱠᱟᱛᱮ ᱴᱮᱢᱯᱞᱮᱴᱥ ᱨᱮ ᱥᱟᱨᱪ ᱛᱟᱵᱚᱱ ᱯᱮ ᱣᱟᱨᱠᱥᱤᱴ ᱯᱷᱚᱨ ᱪᱤᱞᱰᱨᱮᱱ᱾ ᱥᱟᱨᱪ ᱞᱮᱱᱠᱷᱟᱱ ᱜᱮ ᱟᱭᱢᱟ ᱨᱮᱡᱟᱞᱴ ᱮ ᱮᱢᱟ ᱯᱮᱭᱟ᱾ ᱡᱟᱦᱟᱸᱴᱟᱜ ᱜᱮ ᱢᱤᱫᱴᱮᱱ ᱥᱤᱞᱮᱠᱴ ᱠᱟᱛᱮ ᱣᱟᱨᱠᱥᱤᱴ ᱵᱮᱱᱟᱣ ᱛᱟᱵᱚᱱ ᱯᱮ᱾ ᱟᱯᱮ ᱠᱚ ᱩᱫᱩᱜ ᱞᱟᱹᱜᱤᱫ 500 ᱠᱷᱚᱱ ᱦᱚᱸ ᱡᱟᱹᱥᱛᱤ PDF ᱤᱧ ᱨᱮᱰᱤ ᱟᱠᱟᱫᱟ, ᱧᱮᱞ ᱛᱟᱵᱚᱱ ᱯᱮ᱾ ᱱᱚᱣᱟ ᱠᱚ ᱵᱮᱱᱟᱣ ᱛᱮ 3 ᱫᱤᱱ ᱴᱟᱭᱤᱢ ᱞᱟᱜᱟᱣ ᱠᱟᱣᱫᱤᱧᱟ, ᱪᱮᱫᱟᱜ ᱥᱮ ᱤᱧ ᱫᱚ ᱠᱚᱱᱴᱤᱱᱤᱭᱩ ᱫᱚ ᱵᱟᱹᱧ ᱠᱟᱹᱢᱤ ᱟᱠᱟᱫ ᱛᱟᱦᱮᱱᱟ᱾ ᱛᱟᱞᱟᱨᱮ ᱟᱹᱰᱤ ᱢᱟᱨᱟᱝ ᱢᱟᱨᱟᱝ ᱵᱨᱮᱠ ᱦᱚᱸᱧ ᱦᱟᱛᱟᱣ ᱟᱠᱟᱫᱟ᱾ ᱟᱯᱮ ᱡᱩᱫᱤ ᱢᱤᱫ ᱢᱚᱱᱮ ᱛᱮᱯᱮ ᱠᱚᱨᱟᱣᱟ, ᱫᱮᱱ 1 ᱫᱤᱱ ᱠᱷᱚᱱ 2 ᱫᱤᱱ ᱵᱷᱤᱛᱤᱨ ᱛᱮᱜᱮ ᱠᱚᱢᱯᱞᱤᱴ ᱫᱟᱲᱮᱭᱟᱜ ᱯᱮ᱾ ᱡᱷᱚᱛᱚ ᱯᱮᱡᱽ ᱨᱮ ᱟᱯᱮᱭᱟᱜ ᱣᱟᱴᱟᱨ ᱢᱟᱨᱠ ᱫᱚᱦᱚᱭ ᱯᱮ, ᱮᱸᱰᱮᱠᱷᱟᱱ ᱯᱨᱚᱰᱟᱠᱴᱥ ᱵᱟᱭ ᱛᱟᱭᱚᱢ ᱠᱞᱟᱭᱮᱱᱴ ᱮ ᱥᱮᱴᱤᱥᱯᱷᱟᱭ ᱞᱮᱱᱠᱷᱟᱱ ᱱᱮᱠᱥᱴ ᱴᱟᱭᱤᱢ ᱟᱨᱦᱚᱸ ᱟᱢᱟᱜ ᱯᱨᱚᱰᱟᱠᱴᱥ ᱠᱤᱨᱤᱧ ᱫᱟᱲᱮᱭᱟᱜᱼᱟ᱾ ᱩᱱᱟᱹᱜ ᱫᱷᱟᱹᱵᱤᱡ ᱡᱟᱦᱟᱸᱭ ᱱᱚᱣᱟ ᱵᱷᱤᱰᱤᱭᱳ ᱢᱤᱫ ᱢᱚᱱᱮ ᱛᱮᱯᱮ ᱧᱮᱞ ᱠᱮᱫᱟ, ᱫᱮᱴ ᱢᱤᱱᱥ ᱟᱢ ᱫᱚ ᱥᱟᱹᱨᱤ ᱥᱟᱹᱨᱤ ᱜᱮ ᱣᱤᱠᱞᱤ 10,000 ᱤᱱᱠᱟᱢ ᱨᱮᱱᱟᱜ ᱤᱪᱪᱷᱟᱹ ᱢᱮᱱᱟᱜ ᱛᱟᱢᱟ ᱰᱤᱡᱤᱴᱟᱞ ᱯᱨᱚᱰᱟᱠᱴ ᱥᱮᱞ ᱠᱟᱛᱮ᱾ ᱟᱨ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱞᱮᱠᱷᱟᱱ ᱚᱱᱟ ᱠᱩᱠᱢᱩ ᱦᱚᱸ ᱯᱷᱩᱞᱯᱷᱤᱞᱢᱮᱱᱴᱚᱜ ᱛᱟᱯᱮᱭᱟ᱾ ᱯᱨᱚᱰᱟᱠᱴᱥ ᱨᱮᱰᱤᱭᱮᱱ ᱛᱟᱢᱟ, ᱤᱱᱟᱹ ᱛᱟᱭᱚᱢ ᱥᱮᱞᱤᱝ ᱨᱮᱱᱟᱜ ᱯᱞᱮᱱ, ᱡᱟᱦᱟᱸ ᱫᱚ ᱡᱷᱚᱛᱚ ᱠᱷᱚᱱ ᱤᱢᱯᱚᱨᱴᱮᱱᱴ ᱯᱷᱮᱡᱽ ᱠᱟᱱᱟ᱾ ᱪᱮᱫᱟᱜ ᱥᱮ ᱯᱨᱚᱰᱟᱠᱴᱥ ᱨᱮᱰᱤ ᱠᱟᱛᱮ ᱚᱠᱚᱭ ᱦᱚᱸ ᱠᱷᱟᱹᱞᱤ ᱠᱷᱟᱹᱞᱤ ᱫᱚ ᱠᱟᱹᱣᱰᱤ ᱵᱟᱝ ᱠᱚ ᱮᱢᱟᱢᱟ᱾ ᱚᱱᱟᱛᱮ ᱱᱚᱣᱟ ᱯᱨᱚᱰᱟᱠᱴᱥ ᱠᱟᱥᱴᱚᱢᱟᱨ ᱴᱷᱮᱱ ᱥᱮᱞ ᱦᱩᱭᱩᱜ ᱛᱟᱢᱟ, ᱡᱟᱦᱟᱸ ᱫᱚ ᱠᱚᱢᱟᱨᱥ ᱨᱮᱱᱟᱜ ᱵᱷᱟᱥᱟ ᱛᱮᱠᱚ ᱢᱮᱱᱟ ᱢᱟᱨᱠᱮᱴᱤᱝ᱾ 99% ᱦᱚᱲ ᱱᱚᱰᱮ ᱜᱮᱠᱚ ᱟᱴᱚᱠᱚᱜᱼᱟ, ᱯᱨᱚᱰᱟᱠᱴ ᱥᱮᱞ ᱜᱮ ᱵᱟᱝ ᱠᱚ ᱥᱮᱞ ᱫᱟᱲᱮᱭᱟᱜᱼᱟ᱾ ᱢᱮᱱᱠᱷᱟᱱ ᱱᱚᱣᱟ ᱰᱤᱯᱷᱤᱠᱟᱞᱴ ᱯᱷᱮᱡᱽ ᱤᱡᱤ ᱞᱟᱹᱜᱤᱫ ᱤᱧ ᱴᱷᱮᱱ ᱢᱤᱫᱴᱮᱱ ᱯᱞᱮᱱ ᱢᱮᱱᱟᱜᱼᱟ, ᱡᱟᱦᱟᱸ ᱯᱞᱮᱱ ᱛᱷᱨᱩ ᱛᱮ ᱟᱹᱰᱤ ᱤᱡᱤᱞᱤ ᱟᱯᱮᱭᱟᱜ ᱣᱟᱨᱠᱥᱤᱴ ᱠᱟᱥᱴᱚᱢᱟᱨ ᱴᱷᱮᱱ ᱯᱮ ᱥᱮᱴᱮᱨ ᱦᱚᱪᱚ ᱫᱟᱲᱮᱭᱟᱜᱼᱟ᱾ ᱚᱱᱟ ᱫᱚ ᱟᱨ ᱡᱟᱦᱟᱱᱟᱜ ᱵᱟᱝ ᱠᱟᱱᱟ, ᱯᱷᱮᱥᱵᱩᱠ ᱮᱰᱥ ᱜᱮ ᱠᱟᱱᱟ᱾ ᱦᱳᱭ ᱜᱟᱛᱮ ᱠᱚ, ᱯᱷᱮᱥᱵᱩᱠ ᱨᱮ ᱴᱟᱨᱜᱮᱴ ᱵᱮᱥ ᱮᱰ ᱨᱟᱱ ᱞᱮᱱᱠᱷᱟᱱ ᱜᱮ ᱟᱢᱟᱜ ᱯᱨᱚᱰᱟᱠᱴᱥ ᱠᱟᱥᱴᱚᱢᱟᱨ ᱴᱷᱮᱱ ᱥᱮᱴᱮᱨᱚᱜᱼᱟ᱾ ᱯᱷᱮᱥᱵᱩᱠ ᱨᱮ ᱮᱰ ᱥᱮᱴᱟᱯ ᱴᱟᱭᱤᱢ ᱡᱟᱦᱟᱸᱭ ᱠᱚᱨᱮᱱ 5 ᱴᱩ 6 ᱤᱭᱟᱨ ᱩᱢᱮᱨᱟᱱ ᱜᱤᱫᱽᱨᱟᱹ ᱢᱮᱱᱟᱜ ᱠᱚᱣᱟ, ᱚᱱᱠᱟᱱ ᱢᱮᱞ ᱯᱷᱤᱢᱮᱞ ᱴᱟᱨᱜᱮᱴ ᱠᱟᱛᱮ ᱜᱮ ᱮᱰ ᱨᱟᱱ ᱦᱩᱭᱩᱜ ᱛᱟᱵᱚᱱᱟ᱾ ᱟᱫᱚ ᱱᱤᱛᱚᱜ ᱟᱹᱰᱤ ᱢᱟᱨᱟᱝ ᱠᱩᱠᱞᱤ ᱥᱮᱴᱮᱨᱚᱜ ᱛᱟᱯᱮᱭᱟ ᱡᱮ, ᱫᱟᱫᱟ, ᱟᱵᱚ ᱫᱚ ᱪᱤᱠᱟᱹ ᱛᱮᱵᱚᱱ ᱵᱟᱲᱟᱭᱟ ᱚᱠᱚᱭ ᱠᱚᱨᱮᱱ ᱜᱤᱫᱽᱨᱟᱹ ᱢᱮᱱᱟᱜ ᱠᱚᱣᱟ ᱥᱮ ᱵᱟᱝ? ᱥᱟᱹᱨᱤ ᱜᱮᱛᱚ ᱱᱚᱣᱟ ᱫᱚ ᱟᱹᱰᱤ ᱢᱟᱨᱟᱝ ᱯᱨᱚᱵᱞᱮᱢ ᱠᱟᱱᱟ᱾ ᱢᱮᱱᱠᱷᱟᱱ ᱜᱟᱛᱮ ᱠᱚ, ᱟᱞᱚᱯᱮ ᱴᱮᱱᱥᱚᱱᱚᱜᱼᱟ, ᱤᱧ ᱡᱮᱦᱮᱛᱩ ᱢᱮᱱᱟᱧᱟ, ᱚᱱᱟ ᱠᱷᱟᱹᱛᱤᱨ ᱱᱚᱣᱟ ᱯᱨᱚᱵᱞᱮᱢ ᱨᱮᱱᱟᱜ ᱥᱚᱞᱤᱭᱩᱥᱚᱱ ᱦᱚᱸ ᱢᱮᱱᱟᱜᱼᱟ᱾ ᱚᱱᱟ ᱫᱚ ᱦᱩᱭᱩᱜ ᱠᱟᱱᱟ ᱟᱢᱟᱜ ᱵᱷᱤᱰᱤᱭᱳ᱾ ᱰᱤᱡᱤᱴᱟᱞ ᱢᱟᱨᱠᱮᱴᱤᱝ ᱨᱮᱱᱟᱜ ᱠᱳᱨᱥ ᱨᱮ ᱚᱱᱟ ᱜᱮᱠᱚ ᱥᱮᱬᱟ ᱞᱮ ᱛᱟᱦᱮᱱᱟ ᱡᱮ ᱱᱮᱛᱟᱨ ᱫᱚ ᱠᱳᱱᱳ ᱯᱨᱚᱰᱟᱠᱴᱥ ᱮᱱᱰ ᱥᱟᱨᱵᱷᱤᱥ ᱥᱮᱞ ᱞᱟᱹᱜᱤᱫ ᱚᱱᱟ ᱨᱤᱞᱮᱴᱮᱰ ᱵᱷᱤᱰᱤᱭᱳ ᱠᱚ ᱵᱮᱱᱟᱣ ᱠᱟᱛᱮ ᱥᱳᱥᱟᱞ ᱢᱤᱰᱤᱭᱟ ᱨᱮ ᱯᱳᱥᱴ ᱦᱩᱭᱩᱜ ᱛᱟᱢᱟ᱾ ᱡᱮᱦᱮᱛᱩ ᱟᱵᱚᱣᱟᱜ ᱯᱨᱚᱰᱟᱠᱴ ᱫᱚ ᱜᱤᱫᱽᱨᱟᱹ ᱠᱚ ᱢᱳᱵᱟᱭᱤᱞ ᱠᱷᱚᱱ ᱥᱟᱦᱟ ᱠᱟᱛᱮ ᱚᱞᱚᱜ ᱯᱟᱲᱦᱟᱣ ᱨᱮ ᱫᱷᱮᱭᱟᱱ ᱮᱢ ᱦᱚᱪᱚ ᱠᱚ ᱦᱩᱭᱩᱜᱼᱟ, ᱚᱱᱟᱛᱮ ᱚᱱᱠᱟᱱ ᱠᱚᱱᱴᱮᱱᱴ ᱵᱮᱱᱟᱣ ᱠᱟᱛᱮ ᱜᱮ ᱯᱷᱮᱥᱵᱩᱠ, ᱤᱭᱩᱴᱤᱭᱩᱵ ᱨᱮ ᱟᱯᱞᱳᱰ ᱦᱩᱭᱩᱜ ᱛᱟᱵᱚᱱᱟ᱾ ᱵᱷᱤᱰᱤᱭᱳ ᱨᱮᱱᱟᱜ ᱴᱟᱭᱴᱮᱞ ᱛᱟᱦᱮᱱ ᱛᱟᱵᱚᱱ ᱢᱟ "Protect your child online, mobile games and kids, is your child safe", ᱮᱢᱟᱱ ᱮᱢᱟᱱ ᱠᱚ᱾ ᱱᱚᱣᱟ ᱵᱷᱤᱰᱤᱭᱳ ᱡᱟᱦᱟᱸᱭ ᱠᱚ ᱧᱮᱞᱟ, ᱠᱚᱢᱮᱱᱴᱟ ᱮᱱᱰ ᱥᱮᱭᱟᱨᱟ, ᱩᱱᱠᱩ ᱨᱮᱱ 20% ᱫᱚ ᱟᱢᱨᱮᱱ ᱠᱟᱥᱴᱚᱢᱟᱨᱥ᱾ ᱱᱩᱠᱩ ᱴᱟᱨᱜᱮᱴ ᱠᱟᱛᱮ ᱜᱮ ᱯᱷᱮᱥᱵᱩᱠ ᱨᱮ ᱮᱰ ᱨᱟᱱ ᱞᱮᱱᱠᱷᱟᱱ ᱜᱮ ᱨᱮᱡᱟᱞᱴ ᱵᱚᱱ ᱧᱟᱢ ᱫᱟᱲᱮᱭᱟᱜᱼᱟ᱾ ᱟᱵᱚᱣᱟᱜ ᱢᱟᱭᱤᱞᱥᱴᱳᱱ ᱫᱚ 10,000, ᱚᱱᱟᱛᱮ 500 ᱯᱞᱟᱥ ᱣᱟᱨᱠᱥᱤᱴ ᱨᱮᱱᱟᱜ ᱯᱨᱟᱭᱤᱥ 200 ᱠᱟᱛᱮ ᱫᱚᱦᱚ ᱞᱮᱱᱠᱷᱟᱱ ᱜᱮ ᱴᱳᱴᱟᱞ 50 ᱜᱚᱴᱟᱝ ᱯᱮᱨᱮᱱᱴᱥ ᱴᱷᱮᱱ ᱵᱚᱱ ᱥᱮᱞ ᱞᱮᱱᱠᱷᱟᱱ ᱜᱮ ᱟᱹᱰᱤ ᱤᱡᱤᱞᱤ 10,000 ᱵᱚᱱ ᱤᱱᱠᱟᱢ ᱫᱟᱲᱮᱭᱟᱜᱼᱟ᱾ ᱱᱚᱜᱼᱚᱭ ᱡᱮ ᱰᱤᱡᱤᱴᱟᱞ ᱯᱨᱚᱰᱟᱠᱴᱥ ᱥᱮᱞᱤᱝ ᱨᱮᱱᱟᱜ ᱟᱭᱰᱤᱭᱟᱧ ᱥᱮᱭᱟᱨ ᱟᱫ ᱯᱮᱭᱟ, ᱱᱚᱰᱮ ᱡᱷᱚᱛᱚ ᱠᱷᱚᱱ ᱤᱢᱯᱚᱨᱴᱮᱱᱴ ᱫᱚ ᱦᱩᱭᱩᱜ ᱠᱟᱱᱟ ᱠᱚᱱᱴᱮᱱᱴ ᱠᱨᱤᱭᱮᱥᱚᱱ, ᱢᱮᱱᱫᱚ ᱯᱷᱮᱥᱵᱩᱠ ᱮᱱᱰ ᱤᱭᱩᱴᱤᱭᱩᱵ ᱨᱮ ᱵᱷᱤᱰᱤᱭᱳ ᱵᱮᱱᱟᱣ ᱦᱩᱭᱩᱜ ᱛᱟᱢᱟ ᱟᱨ ᱯᱨᱚᱯᱟᱨ ᱮᱰ ᱥᱮᱴᱟᱯ ᱦᱩᱭᱩᱜ ᱛᱟᱢᱟ ᱯᱷᱮᱥᱵᱩᱠ ᱨᱮ᱾ ᱱᱚᱣᱟ ᱠᱚ ᱥᱟᱱᱟᱢᱟᱜ ᱜᱮ ᱯᱳᱭᱞᱳ ᱠᱷᱚᱱ ᱢᱩᱪᱟᱹᱫ ᱫᱷᱟᱹᱵᱤᱡ ᱵᱷᱟᱜᱮ ᱞᱮᱠᱟ ᱮᱠᱥᱯᱟᱨᱴ ᱵᱮᱱᱟᱣ ᱨᱮᱱᱟᱜ ᱤᱪᱪᱷᱟᱹ ᱢᱮᱱᱟᱜ ᱛᱟᱢ ᱠᱷᱟᱱ ᱟᱞᱮᱭᱟᱜ ᱚᱞ ᱤᱛᱩᱱ ᱥᱳᱥᱟᱞ ᱢᱤᱰᱤᱭᱟ ᱯᱨᱚᱡᱮᱠᱴ ᱨᱮᱢ ᱡᱚᱭᱮᱱ ᱫᱟᱲᱮᱭᱟᱜᱼᱟ᱾ ᱱᱚᱣᱟ ᱚᱱᱞᱟᱭᱤᱱ ᱯᱨᱚᱡᱮᱠᱴ ᱨᱮ A to Z ᱥᱟᱱᱟᱢᱟᱜ ᱜᱮᱞᱮ ᱥᱮᱬᱟ ᱟᱢᱟ ᱞᱟᱭᱤᱵᱷ ᱠᱞᱟᱥ ᱛᱟᱞᱟᱛᱮ᱾ ᱠᱳᱨᱥ ᱨᱮᱱᱟᱜ ᱯᱨᱟᱭᱤᱥ ᱫᱚ ᱚᱱᱞᱤ 1500, ᱢᱮᱱᱫᱚ 1500 ᱴᱟᱠᱟ᱾ ᱠᱳᱨᱥ ᱰᱤᱭᱩᱨᱮᱥᱚᱱ ᱫᱚ 2 ᱢᱟᱱᱛᱷᱥ, ᱢᱮᱱᱠᱷᱟᱱ ᱞᱟᱭᱤᱯᱷ ᱴᱟᱭᱤᱢ ᱮᱠᱥᱮᱥ ᱮᱢ ᱧᱟᱢᱟ ᱠᱞᱟᱥ ᱨᱮᱱᱟᱜ ᱫᱚ᱾ ᱢᱮᱱᱫᱚ ᱠᱳᱨᱥ ᱠᱚᱢᱯᱞᱤᱴ ᱛᱟᱭᱚᱢ ᱦᱚᱸ ᱠᱞᱟᱥ ᱠᱚᱢ ᱡᱚᱭᱮᱱ ᱫᱟᱲᱮᱭᱟᱜᱼᱟ᱾ ᱣᱤᱠᱞᱤ ᱥᱮ ᱦᱟᱯᱛᱟ ᱨᱮ ᱯᱮ ᱫᱤᱱ ᱞᱟᱭᱤᱵᱷ ᱠᱞᱟᱥ ᱦᱩᱭᱩᱜᱼᱟ᱾ ᱴᱟᱭᱤᱢ ᱫᱚ ᱟᱹᱭᱩᱵ 7:30 PM ᱠᱷᱚᱱ 9:30 PM ᱫᱷᱟᱹᱵᱤᱡ᱾ ᱢᱟ ᱮᱱᱠᱷᱟᱱ ᱚᱱᱞᱟᱭᱤᱱ ᱛᱮ ᱤᱱᱠᱟᱢ ᱨᱮᱱᱟᱜ ᱤᱪᱪᱷᱟᱹ ᱢᱮᱱᱟᱜ ᱛᱟᱢ ᱠᱷᱟᱱ ᱮᱢᱟᱠᱟᱱ ᱱᱚᱢᱵᱚᱨ ᱨᱮ ᱢᱮᱥᱮᱡᱽ ᱟᱨ ᱵᱟᱝᱠᱷᱟᱱ ᱠᱚᱞ ᱛᱟᱵᱚᱱ ᱯᱮ᱾ ᱱᱤᱭᱟᱹ ᱣᱤᱠ ᱠᱷᱚᱱ ᱜᱮ ᱠᱞᱟᱥ ᱥᱴᱟᱨᱴᱚᱜ ᱠᱟᱱᱟ, ᱞᱚᱜᱚᱱ ᱨᱮᱡᱤᱥᱴᱨᱮᱥᱚᱱ ᱛᱟᱵᱚᱱ ᱯᱮ᱾ ᱟᱯᱮ ᱠᱚ ᱵᱷᱤᱛᱤᱨ ᱨᱮ ᱡᱟᱦᱟᱸᱭ ᱠᱚ ᱱᱚᱣᱟ ᱵᱷᱤᱰᱤᱭᱳ ᱧᱮᱞ ᱠᱟᱛᱮ ᱯᱳᱭᱞᱳ 15 ᱡᱚᱱ ᱯᱮ ᱡᱚᱭᱮᱱᱟ, ᱩᱱᱠᱩ ᱫᱚ ᱠᱷᱟᱹᱞᱤ 1000 ᱨᱩᱯᱤᱥ ᱛᱮᱜᱮ ᱱᱚᱣᱟ ᱯᱨᱚᱡᱮᱠᱴ ᱯᱮ ᱮᱠᱥᱮᱥ ᱫᱟᱲᱮᱭᱟᱜᱼᱟ, ᱢᱮᱱᱫᱚ 1000 ᱴᱟᱠᱟ ᱛᱮᱜᱮ ᱱᱚᱣᱟ ᱯᱨᱚᱡᱮᱠᱴ ᱯᱮ ᱧᱟᱢ ᱫᱟᱲᱮᱭᱟᱜᱼᱟ᱾ ᱢᱟ ᱮᱱᱠᱷᱟᱱ ᱵᱟᱝ ᱣᱮᱴ ᱠᱟᱛᱮ ᱞᱚᱜᱚᱱ ᱱᱚᱣᱟ ᱚᱯᱷᱟᱨ ᱦᱟᱢᱮᱴ ᱛᱟᱵᱚᱱ ᱯᱮ᱾